ᱟᱪᱪᱷᱟ, ᱴᱷᱤᱠ ᱜᱮᱭᱟ᱾ ᱠᱤ ᱟᱹᱵᱤᱱ ᱠᱤ ᱯᱟᱨᱴᱱᱟᱨ ᱠᱟᱱᱟ ᱵᱤᱱ ᱟᱫᱚ ᱥᱮ? ᱱᱚᱣᱟ ᱫᱚ ᱯᱟᱨᱴᱱᱟᱨ ᱯᱟᱨᱴᱱᱟᱨ ᱥᱮ? ᱮᱭ, ᱟᱢ ᱟᱨ ᱤᱧ ᱯᱟᱨᱴᱱᱟᱨ ᱠᱟᱱᱟ ᱞᱟᱝ ᱠᱤ? ᱦᱳᱭ, ᱦᱳᱭ᱾ ᱦᱮᱸ? ᱵᱟᱝ ᱵᱟᱲᱟᱭᱟ᱾ ᱛᱚ ᱟᱢ ᱩᱱᱠᱩ ᱥᱟᱶᱛᱮ ᱪᱮᱫᱟᱜ ᱞᱟᱸᱫᱟᱭᱮᱫ ᱟᱢ? ᱦᱮᱸ? ᱛᱚ ᱧᱮᱞ ᱠᱮᱜᱼᱟ ᱯᱮ, ᱚᱸᱰᱮ ᱠᱷᱚᱱ ᱢᱟ ᱨᱩᱣᱟᱹᱲ ᱮᱱᱟᱞᱤᱧ ᱟᱨ ᱨᱩᱣᱟᱹᱲ ᱠᱟᱛᱮ ᱥᱤᱫᱷᱟ ᱦᱮᱡ ᱠᱟᱱᱟᱞᱤᱧ ᱢᱟᱢᱤ ᱛᱟᱠᱚ ᱚᱲᱟᱜ᱾ ᱢᱟᱲᱟᱝ ᱫᱷᱟᱣ ᱡᱮ ᱚᱠᱟᱨᱮ ᱦᱮᱡ ᱞᱮᱱ ᱛᱟᱦᱮᱸᱞᱮ, ᱚᱱᱟ ᱴᱟᱭᱤᱢ ᱨᱮ ᱱᱩᱭ ᱯᱟᱲᱦᱟᱜ ᱠᱟᱱ ᱛᱟᱦᱮᱸᱫ, ᱴᱤᱭᱩᱥᱚᱱ ᱢᱟᱥᱴᱟᱨ ᱦᱮᱡ ᱞᱮᱱᱟ, ᱠᱷᱟᱹᱞᱤ ᱜᱚᱰ ᱴᱟᱭᱤᱢ ᱨᱮᱜᱮ ᱫᱮᱠᱷᱟ ᱞᱮᱫ ᱯᱮᱭᱟᱹᱧ, ᱟᱫᱚ ᱚᱱᱟ ᱴᱟᱭᱤᱢ ᱨᱮᱫᱚ ᱵᱟᱝ ᱦᱩᱭ ᱞᱮᱱᱟ᱾ ᱟᱨ ᱛᱮ ᱜᱟᱯᱟ ᱮᱠᱡᱟᱢ ᱢᱮᱱᱟᱜ ᱛᱟᱭᱟ, ᱛᱟᱣ ᱦᱚᱸ ᱩᱱᱤ ᱵᱟᱭ ᱯᱟᱲᱦᱟᱜ ᱠᱟᱱᱟᱭ᱾ ᱮᱠᱫᱚᱢ ᱴᱮᱞᱮᱱᱴᱮᱰ ᱵᱚᱭ ᱠᱟᱱᱟᱭ, ᱛᱟᱭ ᱛᱚ? ᱡᱷᱚᱛᱚ ᱯᱟᱲᱦᱟᱣ ᱦᱩᱭ ᱠᱟᱱᱟ? ᱵᱟᱝ, ᱠᱷᱟᱹᱞᱤ ᱞᱮᱝᱜᱩᱭᱮᱡᱽ ᱜᱮ᱾ ᱟᱪᱪᱷᱟ, ᱴᱷᱤᱠ ᱜᱮᱭᱟ᱾ ᱛᱚ ᱱᱤᱛᱚᱜ ᱟᱹᱞᱤᱧ ᱱᱚᱰᱮ ᱥᱮᱴᱮᱨ ᱠᱟᱛᱮ ᱨᱮᱥᱴ, ᱢᱟᱱᱮ ᱯᱟᱞᱴᱟ ᱵᱟᱲᱟᱭᱮᱱᱟᱞᱤᱧ, ᱱᱤᱛᱚᱜ ᱨᱮᱥᱴ ᱠᱚ ᱦᱟᱛᱟᱣ ᱟᱹᱞᱤᱧ᱾ ᱩᱱᱤ ᱦᱚᱸ ᱥᱟᱱᱛᱟᱲ ᱨᱚᱲ ᱵᱟᱭ ᱵᱟᱲᱟᱭᱟ, ᱠᱤᱱᱛᱩ ᱩᱱᱤ ᱦᱚᱸ ᱤᱧ ᱞᱮᱠᱟ ᱜᱮ ᱪᱮᱫ ᱟᱠᱟᱫᱟᱭ, ᱛᱟᱭ ᱛᱚ? ᱦᱮᱸ᱾ ᱦᱮᱸ, ᱞᱟᱡᱟᱜ ᱠᱟᱱᱟᱭ᱾ ᱢᱟᱲᱟᱝ ᱫᱚ ᱟᱹᱰᱤ ᱵᱚᱫᱢᱟᱥ ᱛᱟᱦᱮᱸ ᱞᱮᱱᱟᱭ, ᱱᱮᱛᱟᱨ ᱫᱤᱱ ᱵᱚᱫᱢᱟᱥ ᱜᱮᱭᱟᱢ? ᱦᱳᱭ᱾ ᱦᱚᱸ, ᱠᱟᱹᱴᱤᱡ ᱠᱟᱹᱴᱤᱡ ᱵᱚᱫᱢᱟᱥ ᱜᱮᱭᱟ, ᱡᱟᱹᱥᱛᱤ ᱵᱟᱝᱟ᱾ ᱦᱮᱸ? ᱞᱮᱠᱤᱱ ᱢᱟᱲᱟᱝ ᱡᱚᱠᱷᱚᱱ ᱪᱟᱞᱟᱜ ᱛᱟᱦᱮᱸ ᱥᱟᱞᱚᱲᱟ ᱨᱮ, ᱫᱚᱢᱮ ᱵᱚᱫᱢᱟᱥ ᱛᱟᱦᱮᱸ ᱞᱮᱱᱟᱭ᱾ ᱢᱟᱲᱟᱝ ᱫᱚ ᱟᱫᱚ ᱥᱟᱱᱛᱟᱲ ᱵᱚᱫᱢᱟᱥ ᱛᱟᱦᱮᱸ ᱚᱱᱟᱜᱮ ᱞᱮᱱᱟ᱾ ᱞᱟᱹᱭ ᱤᱧ, ᱱᱮᱛᱟᱨ ᱫᱤᱱ ᱫᱚ ᱵᱚᱫᱢᱟᱥ ᱜᱮᱭᱟᱢ ᱥᱮ ᱠᱚᱢ ᱮᱱᱟᱢ? ᱚᱱᱟ ᱫᱚ ᱩᱱᱤ ᱟᱫᱚ ᱞᱟᱹᱭᱟᱭ ᱞᱟᱹᱭᱟᱭ ᱠᱤ ᱱᱤᱡᱮᱨᱟᱜ ᱦᱳᱭ, ᱚᱞᱯᱚ ᱚᱞᱯᱚ ᱜᱮ᱾ ᱱᱤᱡᱮᱨᱟᱜ ᱞᱟᱹᱭᱟᱭ, ᱤᱢᱮᱡᱽ ᱦᱚᱸ ᱚᱞᱯᱚ ᱚᱞᱯᱚ, ᱠᱷᱟᱨᱟᱯᱟ᱾ ᱚᱞᱯᱚ ᱚᱞᱯᱚ ᱵᱚᱫᱢᱟᱥ ᱜᱮᱭᱟ ᱞᱟᱹᱭᱟᱭ, ᱚᱞᱯᱚ ᱚᱞᱯᱚ᱾ ᱱᱤᱛᱚᱜ ᱩᱱᱤ ᱪᱮᱫ ᱠᱟᱹᱢᱤᱭᱟ ᱱᱤᱛᱚᱜ? ᱯᱟᱲᱦᱟᱜ ᱟᱢ? ᱦᱚᱸ᱾ ᱦᱳᱭ, ᱚᱱᱠᱟ ᱜᱮ ᱯᱟᱲᱦᱟᱣ ᱵᱟᱲᱟᱜᱼᱟᱭ᱾ ᱟᱨ ᱢᱟ ᱟᱨᱚ ᱟᱹᱰᱤ ᱜᱟᱱ ᱦᱚᱲ ᱢᱮᱱᱟᱜ ᱠᱚᱣᱟ, ᱠᱤᱱᱛᱩ ᱩᱠᱩ ᱵᱟᱲᱟ ᱠᱟᱱᱟ᱾ ᱱᱚᱰᱮ ᱦᱤᱡᱩᱜ ᱢᱮ᱾ ᱦᱤᱡᱩᱜ ᱢᱮ ᱥᱮ᱾ ᱟᱢ ᱢᱮᱛᱟ ᱟᱠᱟᱫ ᱠᱚᱣᱟᱢ ᱠᱤ? ᱤᱧ ᱢᱮᱛᱟ ᱟᱠᱟᱫᱮᱭᱟ ᱠᱤ? ᱪᱮᱫ? ᱵᱟᱝᱟ᱾ ᱢᱟᱢᱤ ᱛᱟᱠᱚ ᱚᱲᱟᱜ ᱫᱚ ᱟᱹᱰᱤ ᱪᱚᱨᱚᱠ, ᱟᱨ ᱢᱟᱢᱤ ᱫᱚ ᱟᱹᱰᱤ ᱯᱟᱨᱪᱷᱟ ᱯᱟᱨᱪᱷᱤ ᱫᱚᱦᱚᱭ ᱜᱮᱭᱟ᱾ ᱤᱧ ᱦᱚᱸ ᱚᱱᱠᱟ ᱯᱟᱨᱪᱷᱟ ᱯᱟᱨᱪᱷᱤ ᱵᱟᱝ ᱫᱚᱦᱚ ᱫᱟᱲᱮᱭᱟᱜ ᱜᱤᱭᱟᱹᱧ᱾ ᱯᱩᱨᱟᱹ ᱧᱮᱞ ᱛᱟᱵᱚᱱ, ᱯᱩᱨᱟᱹ ᱯᱷᱨᱮᱥ ᱜᱮ ᱫᱚᱦᱚ ᱠᱟᱜᱼᱟᱭ᱾ ᱯᱩᱨᱟᱹ ᱚᱲᱟᱜ ᱫᱩᱣᱟᱹᱨ ᱜᱮ ᱯᱩᱨᱟᱹ ᱯᱤᱴ, ᱢᱟᱱᱮ ᱯᱩᱨᱟᱹ ᱴᱤᱯ ᱴᱚᱯ ᱫᱚᱦᱚ ᱠᱟᱜᱼᱟ ᱠᱤᱱ ᱢᱟᱢᱤ ᱫᱚ᱾ ᱢᱟᱢᱤ ᱴᱷᱮᱱ ᱠᱷᱚᱱ ᱪᱮᱫ ᱦᱩᱭᱩᱜᱼᱟ, ᱯᱩᱨᱟᱹ ᱱᱚᱣᱟ ᱠᱚ ᱡᱷᱚᱛᱚ ᱜᱩᱪᱷᱟᱹ ᱠᱟᱛᱮ ᱫᱚᱦᱚ ᱠᱟᱜᱼᱟᱭ, ᱡᱷᱚᱛᱚ ᱜᱩᱪᱷᱟᱹ ᱠᱟᱛᱮ, ᱢᱟᱱᱮ ᱵᱮᱰ ᱠᱚ ᱯᱩᱨᱟᱹ ᱜᱩᱪᱷᱟᱹ ᱠᱟᱛᱮ ᱫᱚᱦᱚ ᱠᱟᱜᱼᱟᱭ, ᱯᱩᱨᱟᱹ ᱮᱠᱫᱚᱢ᱾ ᱪᱮᱫ ᱠᱚ ᱦᱩᱭᱩᱜᱼᱟ? ᱩᱱᱤ ᱠᱤ ᱞᱟᱹᱭᱟ? ᱦᱤᱡᱩᱜ ᱢᱮ, ᱮᱢᱟᱢ ᱠᱟᱱᱟ᱾ ᱫᱩ ᱪᱟᱞᱟᱜ ᱢᱮ, ᱫᱩ ᱪᱟᱞᱟᱜ ᱢᱮ, ᱪᱟᱞᱟᱜ ᱢᱮ, ᱪᱟᱞᱟᱜ ᱢᱮ, ᱪᱟᱞᱟᱜ ᱢᱮ, ᱦᱤᱡᱩᱜ ᱢᱮ᱾ ᱮᱨᱮ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱟᱦᱚᱞᱮ ᱵᱮᱥ, ᱱᱚᱣᱟ ᱵᱟᱨᱭᱟ ᱜᱮ ᱨᱩᱢ᱾ ᱮ, ᱵᱟᱲᱟᱭᱟᱢ, ᱱᱩᱠᱩᱣᱟᱜ 13ᱴᱤ ᱮᱠᱡᱟᱢ᱾ 13ᱴᱤ ᱮᱠᱡᱟᱢ? ᱥᱮᱢᱤᱥᱴᱟᱨ? Half yearly. ᱢᱟᱱᱮ ᱩᱱᱤ ᱥᱮᱢᱤᱥᱴᱟᱨ ᱛᱤᱱᱟᱹᱜ ᱢᱟᱨᱠᱥ ᱨᱮᱱᱟᱜ? ᱥᱮᱢᱤᱥᱴᱟᱨ ᱟᱞᱟᱜᱟ᱾ 100 ᱢᱟᱨᱠᱥ ᱨᱮ? ᱦᱳᱭ᱾ 100 ᱢᱟᱨᱠᱥ ᱨᱮ 13ᱴᱤ ᱮᱠᱡᱟᱢ? ᱛᱟᱦᱞᱮ ᱯᱨᱚᱛᱤ ᱪᱟᱸᱫᱚ ᱯᱤᱪᱷᱟᱹ ᱥᱮ? ᱦᱮᱸ, ᱵᱟᱝ, 17 ᱛᱟᱹᱨᱤᱠᱷ ᱠᱷᱚᱱ᱾ ᱜᱟᱯᱟ ᱠᱷᱚᱱ ᱢᱟᱱᱮ 13ᱴᱤ, ᱢᱟᱱᱮ 13ᱴᱤ ᱥᱟᱵᱡᱮᱠᱴ? ᱦᱳᱭ᱾ ᱵᱟᱯᱨᱮ, CBSE board ᱨᱮ ᱩᱱᱟᱹᱜ ᱥᱟᱵᱡᱮᱠᱴ? ᱵᱟᱝ, ᱵᱟᱝ, ᱟᱞᱮ ᱫᱚ ᱪᱷᱚᱴᱤ ᱜᱮ ᱛᱟᱦᱮᱸ᱾ ᱚ, ᱟᱢ ᱫᱚ ICSE? ᱟᱫᱚ ᱵᱟᱹᱭ ᱵᱟᱹᱭ ᱛᱮ ᱱᱟᱜ ᱠᱚᱢ ᱤᱫᱤᱭᱟ, ᱡᱮᱢᱛᱤ GK ᱱᱟᱜ ᱦᱟᱴᱟᱭᱟᱠᱚ ᱵᱟ, ᱚᱱᱟ ᱵᱟᱹᱭ ᱵᱟᱹᱭ ᱛᱮ ᱦᱟᱴᱟ ᱤᱫᱤᱭᱟᱠᱚ᱾ ᱟᱨ ᱥᱟᱭᱮᱱᱥ ᱨᱮ ᱛᱤᱱᱟᱹᱜ ᱢᱮᱱᱟᱜᱼᱟ? ᱛᱤᱱᱟᱹᱜ ᱜᱟᱱ ᱥᱟᱭᱮᱱᱥ ᱟᱯᱮᱭᱟᱜ? ᱢᱮᱛᱷ, ᱢᱟᱱᱮ ᱥᱟᱭᱮᱱᱥ ᱨᱮᱱᱟᱜ ᱯᱮᱭᱟ, ᱠᱮᱢᱮᱥᱴᱨᱤ, ᱵᱟᱭᱳᱞᱚᱡᱤ, ᱯᱷᱤᱡᱤᱠᱥ᱾ ᱟᱞᱮᱭᱟᱜ ᱞᱮᱠᱟ, ᱟᱞᱮᱭᱟᱜ ᱚᱱᱠᱟ ᱛᱟᱦᱮᱸ ᱞᱮᱱᱟ᱾ ᱟᱢᱟᱜ 13ᱴᱤ ᱥᱟᱵᱡᱮᱠᱴ ᱛᱟᱦᱮᱸ ᱞᱮᱱᱟ? ᱛᱚ ᱞᱟᱭᱤᱯᱷ ᱥᱟᱭᱮᱱᱥ ᱛᱟᱦᱮᱸ ᱞᱮᱱᱟ ᱢᱤᱫᱴᱟᱝ ᱥᱟᱭᱮᱱᱥ ᱨᱮ, ᱟᱨ GK ᱛᱟᱦᱮᱸ ᱞᱮᱱᱟ? ᱢᱚᱨᱟᱞ ᱥᱟᱭᱮᱱᱥ ᱛᱟᱦᱮᱸ ᱞᱮᱱᱟ? ᱦᱟᱯᱮ, ᱦᱟᱯᱮ, ᱦᱤᱥᱟᱹᱵ ᱢᱮ, ᱤᱧᱟᱹᱜ ᱦᱤᱥᱟᱹᱵ ᱢᱮᱥᱮ᱾ ᱪᱮᱫᱟᱜ ᱯᱷᱩᱴᱟᱹᱣ ᱢᱟᱨᱟᱣ ᱜᱮᱭᱟ ᱢᱟᱥᱮ? ᱦᱤᱥᱟᱹᱵ ᱢᱮ, ᱦᱤᱥᱟᱹᱵ ᱢᱮ᱾ ᱵᱮᱝᱜᱚᱞᱤ, ᱦᱮᱸ, ᱤᱝᱞᱤᱥ, ᱢᱮᱛᱷᱥ᱾ ᱟᱪᱪᱷᱟ, ᱟᱢᱟᱜ ᱚᱠᱟ ᱠᱞᱟᱥ? ᱟᱸᱡᱚᱢ ᱜᱮ ᱵᱟᱝ ᱟᱸᱡᱚᱢ ᱮ᱾ 6᱾ ᱤᱧᱟᱹᱜ 6 ᱦᱤᱥᱟᱹᱵ ᱛᱮᱜᱮ ᱞᱟᱹᱭ ᱤᱧ᱾ 6 ᱦᱤᱥᱟᱹᱵ ᱛᱮᱜᱮ ᱞᱟᱹᱭᱟᱢ ᱠᱟᱹᱱᱟᱹᱧ᱾ ᱱᱩᱭ ᱟᱨ ᱢᱤᱫᱴᱮᱡ 6 ᱛᱮᱜᱮ ᱞᱟᱹᱭ ᱤᱧ᱾ ᱤᱧ ᱠᱤ ᱵᱟᱝ ᱵᱟᱰᱟᱭ ᱤᱧ ᱚᱠᱟ ᱯᱟᱲᱦᱟᱣ ᱵᱮᱝᱜᱚᱞ ᱨᱮ ᱵᱟᱲᱟᱭ ᱜᱮᱭᱟ ᱯᱮ ᱥᱮ ᱢᱚᱢᱛᱟ ᱫᱤᱫᱤ? ᱪᱩᱯ᱾ ᱦᱮᱸ? ᱟᱨᱮ, ᱟᱸᱡᱚᱢ ᱢᱮ᱾ ᱱᱩᱭ ᱫᱚ ᱯᱟᱴᱴᱩ᱾ ᱟᱸᱡᱚᱢ ᱴᱷᱤᱠ ᱢᱮ᱾ ᱵᱮᱝᱜᱚᱞᱤ, ᱤᱝᱞᱤᱥ᱾ ᱠᱟᱨ ᱠᱚᱛᱷᱟ ᱥᱩᱱᱵᱮ ᱱᱟ? ᱟᱪᱪᱷᱟ, ᱦᱳ, ᱵᱮᱝᱜᱚᱞᱤ᱾ ᱵᱮᱝᱜᱚᱞᱤ᱾ ᱦᱮᱸ᱾ ᱤᱝᱞᱤᱥ᱾ ᱤᱝᱞᱤᱥ᱾ ᱢᱮᱛᱷᱥ᱾ ᱦᱮᱸ᱾ ᱦᱤᱥᱴᱨᱤ᱾ ᱦᱮᱸ᱾ ᱡᱤᱭᱳᱜᱨᱟᱯᱷᱤ᱾ ᱦᱮᱸ᱾ ᱞᱟᱭᱤᱯᱷ ᱥᱟᱭᱮᱱᱥ᱾ ᱦᱮᱸ᱾ ᱯᱷᱤᱡᱤᱠᱟᱞ ᱥᱟᱭᱮᱱᱥ᱾ ᱦᱮᱸ᱾ ᱠᱮᱢᱮᱥᱴᱨᱤ᱾ ᱦᱮᱸ᱾ ᱛᱟᱨᱯᱚᱨᱮ ᱥᱳᱥᱤᱭᱳᱞᱚᱡᱤ᱾ ᱦᱮᱸ, ᱪᱟᱯᱟᱫ ᱞᱟᱹᱜᱤᱫ ᱡᱟᱦᱟᱱᱟᱜ ᱜᱮ᱾ ᱟᱨ ᱚᱱᱟ ᱥᱳᱥᱟᱞ ᱥᱟᱭᱮᱱᱥ ᱱᱟ ᱪᱮᱫ, ᱮᱰᱩᱠᱮᱥᱚᱱ ᱱᱟ ᱪᱮᱫ ᱛᱟᱦᱮᱸ ᱞᱮᱱᱟ ᱚᱱᱟ? ᱤᱧ ᱦᱚᱸ ᱦᱤᱲᱤᱧ ᱢᱟᱱᱮ ᱠᱮᱫᱟᱹᱧ᱾ ᱱᱤᱡᱮᱨ ᱥᱟᱵᱡᱮᱠᱴ ᱵᱟᱠᱚ ᱩᱭᱦᱟᱹᱨ ᱜᱮᱭᱟ ᱠᱚ᱾ ᱥᱳᱥᱟᱞ ᱥᱴᱟᱰᱤᱡ ᱥᱮ ᱪᱮᱫ ᱢᱤᱫᱴᱟᱝ ᱛᱟᱦᱮᱸ ᱞᱮᱱᱟ᱾ ᱦᱮᱸ᱾ ᱛᱟᱦᱮᱸ ᱞᱮᱱᱟ, ᱱᱚᱴᱤ ᱜᱟᱱ ᱛᱟᱦᱮᱸ ᱞᱮᱱᱟ᱾ ᱵᱟᱥ, ᱤᱱᱟᱹᱜ ᱜᱮ᱾ ᱟᱨᱮ, SST ᱢᱟ ᱚᱱᱟ ᱥᱳᱥᱟᱞ ᱥᱟᱭᱮᱱᱥ ᱜᱮ ᱢᱮᱱᱟᱜ ᱫᱚ᱾ ᱚᱱᱟ ᱡᱤᱭᱳᱜᱨᱟᱯᱷᱤ, ᱦᱤᱥᱴᱨᱤ ᱡᱚᱛᱚ ᱢᱤᱠᱥ᱾ ᱟᱨ ᱟᱯᱮᱭᱟᱜ ᱛᱤᱱᱟᱹᱜ ᱛᱟᱦᱮᱸ ᱞᱮᱱᱟ? ᱟᱞᱮ ᱫᱚ ᱪᱷᱚᱴᱤ᱾ ᱢᱟᱛᱨᱚ ᱯᱟᱸᱪᱴᱤ ᱟᱞᱮ ᱫᱚ ᱥᱟᱵᱡᱮᱠᱴ᱾ ᱨᱮᱸᱜᱮᱡ ᱦᱚᱲ᱾ ᱯᱟᱸᱪᱴᱤ ᱥᱟᱵᱡᱮᱠᱴ ᱫᱚ ᱚᱱᱟ ᱠᱷᱟᱹᱛᱤᱨ ᱡᱟᱹᱥᱛᱤ ᱡᱟᱹᱥᱛᱤ ᱱᱟᱢᱵᱟᱨ᱾ ᱟᱞᱮ ᱦᱚᱸ ᱟᱹᱰᱤ ᱡᱟᱹᱥᱛᱤ ᱡᱟᱹᱥᱛᱤ ᱥᱟᱵᱡᱮᱠᱴ ᱱᱟ ᱵᱟᱹᱵᱩ᱾ ᱟᱞᱮᱭᱟᱜ ᱫᱚ ᱚᱱᱟ ᱠᱷᱟᱹᱛᱤᱨ ᱛᱮ᱾ ᱵᱟᱝ, ᱩᱱ ᱫᱚ ᱢᱚᱢᱛᱟ ᱫᱤᱫᱤ ᱨᱮ ᱟᱞᱚᱢ ᱢᱮᱥᱟᱭᱟ᱾ ᱱᱚᱵᱤᱱ ᱯᱚᱴᱱᱟᱭᱮᱠ, ᱟᱢ ᱢᱟ ᱠᱤᱪᱷᱩ ᱛᱚ᱾ ᱛᱚ ᱧᱮᱞ ᱯᱮ, ᱱᱚᱝᱠᱟ ᱜᱮ ᱨᱚᱯᱚᱲ ᱪᱷᱩᱴᱟᱹ ᱠᱟᱱᱟᱞᱮ᱾ ᱟᱨ ᱩᱱᱤ ᱦᱟᱡ ᱟᱭ, ᱢᱟᱢᱤ ᱫᱚ ᱯᱩᱨᱟᱹ ᱟᱹᱰᱤ ᱪᱚᱨᱚᱠ ᱴᱤᱯ ᱴᱟᱯ ᱫᱚᱦᱚ ᱠᱟᱭ ᱚᱲᱟᱜ ᱠᱚ᱾ ᱱᱚᱝᱠᱟ ᱤᱧ ᱢᱟ ᱵᱟᱝ ᱜᱩᱪᱷᱟᱹ ᱫᱟᱲᱮᱭᱟᱜ ᱜᱤᱭᱟᱹᱧ ᱛᱤᱥ ᱦᱚᱸ᱾ ᱧᱮᱞ ᱢᱮ, ᱢᱟᱱᱮ ᱪᱮᱫ ᱦᱚᱸ ᱵᱟᱭ ᱠᱤᱨᱤᱧ ᱠᱟᱜ, ᱫᱚᱦᱚ ᱠᱟᱜ᱾ ᱤᱱᱟᱹ ᱥᱟᱵᱟᱱ᱾ ᱢᱟᱱᱮ ᱡᱟᱹᱥᱛᱤ ᱞᱩᱜᱽᱲᱤ ᱵᱟᱭ ᱫᱚᱦᱚ ᱠᱟᱜ, ᱚᱠᱟ ᱦᱚᱨᱚᱜ ᱜᱮ ᱚᱱᱟ ᱜᱮ ᱫᱚᱦᱚ ᱠᱟᱜ᱾ ᱵᱟᱥ, ᱟᱢ ᱠᱷᱟᱹᱞᱤ ᱠᱤᱨᱤᱧ ᱠᱟᱛᱮ ᱪᱟᱯᱟᱫ ᱜᱤᱰᱤ ᱠᱟᱜ᱾ ᱢᱟᱢᱤᱭᱟᱜ ᱢᱮᱱᱟᱜᱼᱟ, ᱟᱞᱢᱤᱨᱟ ᱪᱟᱞᱟᱜ ᱢᱮ, ᱟᱞᱢᱤᱨᱟ ᱨᱮ ᱯᱩᱨᱟᱹ ᱵᱷᱚᱨᱛᱤ ᱠᱟᱛᱮ ᱫᱚᱦᱚ ᱠᱟᱜ᱾ ᱱᱟ, ᱢᱟᱱᱮ ᱥᱟᱹᱲᱤ ᱮᱢᱚᱱ ᱢᱮᱱᱟᱜᱼᱟ, ᱟᱢ ᱠᱚᱱᱯᱷᱤᱭᱩᱡᱽ ᱪᱟᱵᱟᱜ ᱟᱢ᱾ ᱮᱛᱚ ᱢᱮᱱᱟᱜᱼᱟ, ᱮᱛᱚ, ᱮᱛᱚ᱾ ᱵᱟᱝ ᱵᱟᱰᱟᱭ ᱤᱧ, ᱚᱱᱟ ᱵᱚᱠᱥ ᱨᱮ᱾ ᱦᱳᱭ, ᱚᱱᱟ ᱯᱩᱨᱟᱹ ᱵᱚᱠᱥ ᱥᱟᱹᱲᱤ ᱜᱮ, ᱟᱢ ᱧᱮᱞ ᱢᱮ᱾ ᱵᱟᱝᱟ, ᱠᱚᱢᱵᱚᱞ ᱠᱚ ᱢᱮᱱᱟᱜᱼᱟ᱾ ᱠᱚᱢᱵᱚᱞ ᱠᱚ, ᱧᱮᱞ ᱢᱮ᱾ ᱠᱚᱢᱵᱚᱞ ᱠᱚ ᱢᱮᱱᱟᱜᱼᱟ᱾ ᱦᱮᱸ᱾ ᱥᱟᱹᱲᱤ ᱢᱮᱱᱟᱜᱼᱟ, ᱥᱟᱹᱲᱤ᱾ ᱤᱧᱟᱹᱜ ᱟᱫᱚ ᱨᱟᱠᱟᱵ ᱠᱟᱛᱮ ᱫᱮᱠᱷᱟᱣ ᱠᱚᱣᱟ᱾ ᱵᱟᱝᱟ, ᱩᱱᱤ ᱞᱟᱹᱭ ᱠᱮᱜᱼᱟᱭ ᱠᱤ ᱚᱱᱟ ᱨᱮ ᱥᱟᱹᱲᱤ ᱠᱚ ᱢᱮᱱᱟᱜᱼᱟ, ᱛᱚ ᱤᱧ ᱦᱚᱸ ᱞᱟᱹᱭ ᱚᱱᱠᱟ, ᱤᱧ ᱦᱚᱸ ᱥᱟᱹᱲᱤ ᱯᱩᱨᱟᱹ ᱱᱚᱝᱠᱟ ᱯᱮᱨᱮᱡ ᱛᱟᱦᱮᱱᱟ᱾ ᱠᱚᱢᱵᱚᱞ ᱢᱤᱫᱴᱤᱡ ᱢᱮᱱᱟᱜᱼᱟ ᱟᱨ ᱤᱧᱟᱹᱜ ᱦᱚᱯᱚᱱᱟᱜ ᱥᱟᱨᱴ ᱯᱮᱱᱴ ᱠᱚ ᱢᱮᱱᱟᱜᱼᱟ᱾ ᱟᱹᱜᱩᱭ ᱢᱮ, ᱚᱠᱟᱨᱮ ᱛᱟᱢ? ᱚ ᱦᱚᱸ᱾ ᱱᱤᱛᱚᱜ ᱫᱚ ᱪᱟᱹᱞᱩᱜ ᱛᱟᱞᱮᱭᱟ ᱠᱷᱮᱞᱟ᱾ ᱪᱮᱫ ᱟᱹᱜᱩ ᱠᱟᱜ ᱞᱩᱰᱳ᱾ ᱤᱧ ᱫᱚ ᱟᱨᱟᱜ ᱠᱟᱞᱟᱨ, ᱠᱟᱨᱚᱱ ᱟᱨᱟᱜ ᱫᱚ ᱤᱧᱟᱹᱜ ᱵᱮᱥᱴ, ᱛᱟᱦᱞᱮ ᱤᱧ ᱡᱤᱛᱟᱹᱜ ᱟᱹᱧ᱾ ᱴᱷᱤᱠ ᱜᱮᱭᱟ? ᱟᱨ ᱱᱩᱭ ᱚᱱᱟ ᱞᱟᱦᱟᱨᱮ ᱫᱟᱜ ᱧᱩᱭᱮᱫᱟᱭ, ᱡᱚᱛᱚᱭ ᱫᱟᱜ ᱧᱩᱭ ᱢᱮ, ᱡᱤᱛᱟᱹᱣ ᱫᱚ ᱵᱟᱝ ᱡᱤᱛᱟᱹᱜ ᱟᱢ᱾ ᱮᱱᱟᱨᱡᱤ ᱜᱮᱱ ᱠᱤᱧ᱾ ᱮᱱᱟᱨᱡᱤ᱾ ᱫᱟᱲᱮ ᱵᱟᱹᱪᱩᱜ ᱛᱤᱧᱟ ᱥᱮ᱾ ᱛᱚ ᱟᱯᱮ ᱡᱚᱛᱚ ᱦᱚᱲ ᱨᱮᱰᱤ ᱜᱮᱭᱟ ᱯᱮ ᱤᱧ ᱴᱷᱮᱱ ᱠᱷᱚᱱ ᱦᱟᱨᱟ ᱞᱟᱹᱜᱤᱫ? ᱢᱟᱱᱮ ᱯᱷᱩᱴᱟᱹᱱᱤ ᱞᱟᱦᱟ ᱨᱮᱜᱮ ᱫᱚ ᱵᱟᱠᱚ ᱯᱷᱩᱴᱟᱹᱱᱤ ᱢᱟᱨᱟᱭ ᱜᱮᱭᱟ ᱠᱚ᱾ ᱛᱚ ᱛᱟᱭᱱᱚᱢ ᱛᱮ ᱵᱟᱲᱟᱭ ᱜᱮᱭᱟᱢ ᱤᱱᱥᱟᱞᱴᱚᱜᱼᱟ᱾ ᱚᱱᱠᱟ ᱦᱤ ᱦᱤ ᱠᱟᱛᱮ ᱫᱚ ᱟᱞᱚᱯᱮ ᱞᱟᱸᱫᱟᱭᱟ᱾ ᱟᱪᱪᱷᱟ, ᱴᱷᱤᱠ ᱜᱮᱭᱟ᱾ ᱦᱟᱨᱟ ᱞᱟᱹᱜᱤᱫ ᱨᱮᱰᱤ ᱛᱟᱦᱮᱱ ᱠᱚᱜ ᱯᱮ, ᱴᱷᱤᱠ ᱜᱮᱭᱟ? ᱪᱚᱞᱚ, ᱯᱷᱟᱥᱴ ᱤᱧ, ᱠᱟᱨᱚᱱ ᱤᱧᱟᱹᱜ ᱟᱨᱟᱜ᱾ ᱦᱚᱸ, ᱴᱷᱤᱠ ᱜᱮᱭᱟ᱾ ᱪᱷᱚᱠᱠᱟ᱾ ᱪᱷᱤ, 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 ᱪᱷᱤ᱾ ᱱᱚᱡᱚᱨ ᱞᱟᱜ ᱜᱟᱭᱟ ᱤᱥ ᱯᱮ᱾ ᱚᱠᱚᱭ ᱦᱟᱨᱟᱜᱼᱟᱭ ᱱᱟᱦᱟᱜ, ᱵᱩᱡᱷᱟᱹᱣ ᱠᱟᱜ ᱢᱮ ᱱᱟᱦᱟᱜ᱾ ᱵᱟᱝ, ᱚᱠᱚᱭ ᱢᱟᱲᱟᱝ ᱨᱮ ᱩᱰᱩᱠᱚᱜ, ᱩᱱᱤ ᱵᱟᱭ ᱫᱟᱲᱮᱭᱟᱜᱼᱟ ᱠᱚ ᱞᱟᱹᱭᱟ᱾ ᱵᱟᱝ, ᱵᱟᱝ, ᱵᱟᱝ᱾ ᱟᱹᱞᱤᱧᱟᱜ ᱠᱮᱥ ᱨᱮᱫᱚ ᱟᱞᱚᱢ ᱴᱮᱱᱥᱚᱱᱚᱜᱼᱟ᱾ ᱯᱩᱴ᱾ ᱪᱟᱨ᱾ ᱦᱚᱸ, ᱪᱟᱨ᱾ ᱤᱧ ᱪᱟᱨ ᱫᱚ ᱟᱢ ᱦᱚᱸ ᱪᱟᱨ᱾ ᱪᱷᱚᱭ᱾ ᱫᱮ, ᱪᱟᱨ ᱜᱮ ᱠᱷᱟᱹᱞᱤ ᱩᱰᱩᱠᱚᱜ ᱠᱟᱱᱟ᱾ ᱦᱟᱯᱮ, ᱦᱟᱯᱮ, ᱱᱚᱣᱟ ᱠᱟᱹᱴᱤᱡ ᱴᱷᱤᱠ ᱦᱩᱭᱩᱜᱼᱟ᱾ ᱱᱩᱭ ᱮᱠᱞᱟ ᱜᱮ ᱩᱰᱩᱠ ᱠᱟᱱᱟ᱾ ᱵᱟᱯᱨᱮ, ᱩᱱᱠᱤᱱ ᱵᱟᱱᱟ ᱦᱚᱲ ᱩᱰᱩᱠ ᱮᱱᱟ ᱠᱤᱱ᱾ ᱟᱢ ᱫᱚ ᱛᱟᱦᱮᱸ ᱠᱚᱜ ᱢᱮ᱾ ᱞᱟᱥᱴ ᱫᱮᱠᱷᱟ ᱜᱮᱞᱚ ᱡᱷᱚᱛᱚ ᱦᱚᱲ ᱩᱰᱩᱠ ᱮᱱᱟ ᱠᱚ, ᱤᱧ ᱜᱮ ᱛᱟᱦᱮᱸ ᱫᱚ ᱦᱩᱭᱱᱟ᱾ ᱦᱮᱸ, ᱦᱟᱯᱮ ᱱᱟ, ᱦᱟᱯᱮ᱾ 1, 2, 3, ᱪᱷᱟᱠᱠᱟ᱾ ᱮ ᱵᱷᱚᱜᱚᱵᱟᱱ᱾ ᱚᱱᱟ ᱯᱚᱢᱯᱤ ᱞᱮᱠᱟ ᱟᱞᱚᱢ ᱠᱷᱮᱞᱟᱭᱟ᱾ ᱯᱚᱢᱯᱤ ᱫᱚ ᱪᱮᱫ ᱪᱤᱠᱟᱹᱭᱟ ᱦᱳᱭ? ᱩᱱᱤ ᱱᱚᱝᱠᱟᱭᱟ, ᱱᱚᱝᱠᱟᱭᱟ᱾ ᱟᱫᱚ, ᱮᱭ ᱪᱷᱚ! ᱢᱟᱱᱮ, ᱤᱧ ᱵᱟᱝ ᱵᱟᱲᱟᱭᱟᱹᱧ ᱡᱮ ᱩᱱᱤ ᱱᱚᱝᱠᱟ ᱠᱩᱢᱵᱽᱲᱩᱭ ᱜᱮᱭᱟᱭ᱾ ᱢᱟᱱᱮ, ᱯᱚᱢᱯᱤ ᱤᱱᱟᱹ ᱵᱚᱫᱢᱟᱥ ᱢᱤᱫᱴᱮᱡ ᱤᱨᱤᱞ ᱠᱩᱲᱤ ᱢᱮᱱᱟᱭ ᱛᱤᱧᱟᱹ, ᱢᱟᱱᱮ, ᱱᱚᱣᱟ ᱨᱮᱦᱚᱸ ᱪᱤᱴᱤᱝ᱾ ᱫᱤᱫᱤᱭᱟᱜ ᱫᱚ ᱯᱩᱨᱟᱹ ᱪᱟᱨ ᱦᱮᱴᱨᱤᱠ ᱦᱩᱭ ᱞᱮᱱ ᱛᱟᱭᱟ᱾ ᱧᱮᱞ ᱢᱮ, ᱧᱮᱞ ᱢᱮ, ᱠᱷᱟᱹᱞᱤ ᱪᱟᱞᱟᱣ ᱠᱟᱛᱮ ᱞᱚᱜᱚᱱ ᱱᱚᱰᱮ ᱢᱤᱫᱴᱮᱡ ᱦᱚᱨᱚᱜ ᱠᱟᱭ ᱢᱮ᱾ ᱚ, ᱤᱧ ᱫᱚ ᱛᱤᱨᱮ ᱦᱩᱭᱩᱜ ᱛᱤᱧᱟ? ᱱᱚᱝᱠᱟ ᱯᱮ ᱦᱚᱲᱟᱜ ᱯᱩᱨᱟᱹ ᱱᱚᱡᱚᱨ ᱞᱟᱜᱟᱣ ᱞᱮᱭᱟ, ᱢᱟᱱᱮ ᱞᱟᱜᱟᱣ ᱱᱚᱡᱚᱨ ᱫᱚ ᱵᱟᱝᱟ, ᱚᱱᱟ ᱫᱚ ᱯᱷᱩᱴᱟᱹᱱᱤ, ᱯᱷᱩᱴᱟᱹᱱᱤ ᱚᱠᱚᱭ ᱞᱟᱹᱭ ᱜᱮᱭᱟ? ᱦᱮᱸ, ᱦᱮᱸ᱾ ᱚ᱾ ᱩᱱᱤ ᱟᱨ ᱱᱚᱣᱟ᱾ ᱟᱨ ᱯᱷᱩᱴᱟᱹᱱᱤ ᱢᱮ᱾ ᱟᱫᱚ ᱵᱟᱝ ᱯᱷᱩᱴᱟᱹᱱᱤᱭᱟᱹᱧ ᱱᱤᱛᱚᱜ᱾ ᱱᱤᱛᱚᱜ ᱫᱚ ᱯᱩᱨᱟᱹ ᱢᱚᱱ ᱟᱛᱮ ᱠᱷᱮᱞᱟᱹᱧ᱾ ᱯᱷᱩᱴᱟᱹᱱᱤ ᱞᱮᱠᱷᱟᱱ ᱡᱟᱹᱥᱛᱤ ᱩᱞᱴᱟᱹ ᱯᱟᱞᱴᱟᱜ ᱠᱟᱱ ᱛᱤᱧᱟ᱾ ᱫᱮ᱾ ᱮᱭ, ᱪᱮᱫᱟᱜ ᱤᱧᱟᱹᱜ ᱜᱮ 4 ᱪᱮᱫᱟᱜ ᱵᱟᱝ ᱧᱩᱨᱩᱜ ᱠᱟᱱᱟ? ᱟᱯᱮᱭᱟᱜ ᱢᱟ 4 ᱧᱩᱨᱩᱜ ᱠᱟᱱᱟ, ᱢᱟᱱᱮ 6 ᱠᱚ ᱧᱩᱨᱩᱜ ᱠᱟᱱᱟ᱾ ᱢᱤᱫᱴᱟᱝ ᱚᱰᱚᱠ ᱟᱠᱟᱱ ᱛᱟᱞᱮ᱾ ᱮ, ᱫᱚᱥᱨᱟ ᱠᱷᱚᱱ, ᱮᱭ, ᱱᱚᱣᱟ ᱯᱷᱮᱨ ᱥᱴᱟᱨᱴᱤᱝ ᱠᱮ, ᱯᱷᱮᱨ ᱥᱴᱟᱨᱴᱤᱝ ᱠᱮ᱾ ᱧᱮᱞ ᱜᱮᱭᱟ ᱥᱮ, ᱱᱚᱣᱟ ᱱᱟ, ᱱᱩᱠᱤᱱ, ᱱᱚᱣᱟ ᱫᱚ ᱵᱟᱝ, ᱱᱚᱣᱟ ᱫᱚ ᱵᱟᱝ, ᱤᱭᱟᱹ ᱠᱤ, ᱦᱳᱭ᱾ ᱦᱮᱸ᱾ ᱤᱧᱟᱹᱜ 6 ᱵᱟᱝ ᱦᱩᱭᱩᱜ ᱞᱮᱱᱟ, ᱚᱱᱟ ᱵᱟᱝ ᱦᱩᱭᱩᱜᱼᱟ᱾ ᱢᱟᱱᱮ ᱩᱱᱤ ᱯᱩᱨᱟᱹ ᱯᱚᱢᱯᱤ ᱥᱴᱟᱭᱤᱞ, ᱟᱨ ᱢᱤᱫᱴᱤᱡ ᱱᱟᱦᱟᱜ ᱢᱤᱫᱴᱤᱡ ᱫᱮᱠᱷᱟᱣ ᱯᱤᱧ ᱵᱟᱠᱷᱟᱱ ᱚᱱᱟ ᱜᱮᱢ ᱱᱚᱝᱠᱟ ᱠᱷᱮᱞᱟ ᱫᱚᱨᱠᱟᱨ᱾ ᱢᱟᱱᱮ ᱟᱯᱮ ᱪᱮᱫ ᱞᱮᱠᱟ ᱯᱮ, ᱤᱧᱟᱹᱜ 6 ᱵᱟᱠᱚ ᱮᱢ ᱞᱮᱜᱼᱟ ᱠᱚ᱾ ᱵᱟᱠᱚ ᱮᱢ ᱞᱮᱜᱼᱟ ᱠᱚ᱾ ᱱᱚᱝᱠᱟ ᱱᱚᱝᱠᱟ ᱠᱟᱛᱮ ᱪᱮᱫ ᱠᱟ ᱪᱚ ᱢᱤᱫᱴᱤᱡ ᱤᱧ ᱦᱚᱸ ᱪᱮᱫ ᱫᱚᱨᱠᱟᱨ᱾ ᱱᱟ, ᱱᱟ, ᱵᱮᱥ ᱞᱮᱜᱼᱟ᱾ ᱢᱟᱱᱮ ᱧᱮᱞ ᱜᱮᱭᱟᱢ? ᱦᱮᱸ᱾ ᱤ ᱵᱷᱚᱜᱚᱵᱟᱱ᱾ ᱵᱩᱡᱷᱟᱹᱣ᱾ ᱟᱨ ᱢᱤᱫᱴᱟᱝ 6᱾ ᱠᱟᱴᱚ ᱠᱚ᱾ ᱦᱳᱭ᱾ ᱠᱟᱴᱚ ᱵᱟᱝ? ᱩᱰᱩᱠ, ᱩᱰᱩᱠ᱾ ᱩᱰᱩᱠ ᱞᱮᱠᱷᱟᱱ ᱦᱟᱯᱮ ᱤᱧ ᱚᱰᱚᱠ ᱞᱮᱜᱤᱧ᱾ ᱤᱧ ᱚᱰᱚᱠ ᱞᱮᱜᱤᱧ᱾ 3᱾ ᱟᱢ ᱫᱚ ᱛᱟᱦᱮᱸ ᱠᱟᱱᱟ᱾ ᱪᱮᱠᱟ ᱞᱟᱸᱫᱟᱭᱟ ᱠᱚ ᱧᱮᱞᱮᱫᱼᱟ ᱯᱮ ᱛᱚ, ᱯᱩᱨᱟᱹ ᱨᱟᱹᱥᱠᱟᱹ ᱛᱮ ᱯᱩᱨᱟᱹ᱾ ᱧᱮᱞ ᱢᱮ᱾ 6᱾ ᱢᱤᱫᱴᱮᱡ ᱪᱷᱚᱨ ᱫᱚ ᱟᱹᱫᱤ ᱢᱮ᱾ ᱦᱟᱯᱮ, ᱢᱤᱫᱴᱮᱡ ᱪᱷᱚᱨ ᱫᱚ ᱟᱹᱫᱤ ᱨᱮᱜᱮ ᱞᱟᱝ᱾ ᱱᱚᱰᱮ᱾ ᱪᱟᱪᱩ ᱦᱚᱸ᱾ ᱦᱳᱭ, ᱨᱮᱰᱤ ᱠᱚᱜ ᱢᱮ, ᱡᱚᱢ ᱢᱮ᱾ ᱵᱟᱨ ᱪᱷᱚᱨ ᱜᱮ ᱱᱚᱰᱮ ᱟᱹᱜᱩ ᱠᱮᱭᱟ ᱞᱟᱝ᱾ ᱟᱪᱪᱷᱟ, ᱴᱷᱤᱠ ᱜᱮᱭᱟ᱾ ᱠᱤ ᱟᱹᱵᱤᱱ ᱠᱤ ᱯᱟᱨᱴᱱᱟᱨ ᱯᱟᱨᱴᱱᱟᱨ ᱠᱟᱱᱟ ᱵᱤᱱ ᱥᱮ? ᱟᱫᱚ ᱱᱚᱣᱟ ᱫᱚ ᱯᱟᱨᱴᱱᱟᱨ ᱯᱟᱨᱴᱱᱟᱨ ᱥᱮ? ᱮᱭ, ᱟᱢ ᱟᱨ ᱤᱧ ᱯᱟᱨᱴᱱᱟᱨ ᱠᱟᱱᱟ ᱞᱟᱝ ᱠᱤ? ᱦᱳᱭ, ᱦᱳᱭ᱾ ᱦᱮᱸ? ᱵᱟᱝ ᱵᱟᱲᱟᱭᱟ᱾ ᱛᱚ ᱟᱢ ᱩᱱᱠᱩ ᱥᱟᱶᱛᱮ ᱪᱮᱫᱟᱜ ᱞᱟᱸᱫᱟᱭ ᱟᱢ? ᱦᱮᱸ? ᱟᱢ ᱤᱧᱟᱹᱜ ᱫᱚᱞ ᱨᱮ ᱥᱮ? ᱟᱨᱮ, 6᱾ ᱩᱱᱠᱩ ᱥᱟᱶ ᱛᱮᱫᱚ ᱪᱮᱫᱟᱜ ᱞᱟᱸᱫᱟᱭ ᱟᱢ? ᱟᱢ ᱢᱟ ᱤᱧᱟᱹᱜ ᱯᱟᱨᱴᱱᱟᱨ ᱠᱟᱱᱟᱢ᱾ ᱛᱚ ᱵᱟᱭ ᱞᱟᱸᱫᱟᱭᱟ ᱥᱮ ᱟᱫᱚ? ᱤᱧ ᱱᱤᱛᱚᱜ ᱜᱮ ᱟᱢ ᱡᱚᱢ ᱠᱮᱫ ᱢᱤᱧ ᱦᱩᱱᱟᱹᱝ᱾ ᱦᱚᱸ, ᱡᱮᱦᱮᱛᱩ ᱚᱰᱚᱠ ᱟᱠᱟᱱᱟ᱾ ᱮᱢᱟᱭᱟ, ᱮᱢᱟᱭᱟ᱾ ᱟᱪᱪᱷᱟ, ᱟᱪᱪᱷᱟ, ᱦᱳᱭ, ᱦᱤᱡᱩᱜ ᱢᱮ, 4 ᱛᱮ ᱦᱤᱡᱩᱜ ᱢᱮ᱾ 3᱾ 4 ᱛᱮ ᱦᱤᱡᱩᱜ ᱢᱮ᱾ ᱟᱪᱪᱷᱟ, ᱴᱷᱤᱠ ᱜᱮᱭᱟ᱾ ᱠᱚᱭ ᱱᱟ᱾ ᱟᱨ ᱯᱩᱴ᱾ ᱛᱟᱞᱟᱝ ᱯᱩᱴ, ᱯᱩᱴ᱾ ᱦᱳᱭ, ᱱᱩᱭ ᱜᱮ, ᱱᱩᱭ ᱜᱮ, ᱱᱩᱭ ᱜᱮ᱾ 1, 2, 3᱾ 1, 2, 3, 4᱾ ᱚᱠᱟᱨᱮ, ᱚᱠᱟᱨᱮ? ᱴᱷᱤᱠ ᱛᱟᱢᱟ ᱛᱚ? ᱱᱚᱰᱮ, ᱱᱚᱰᱮ, ᱱᱚᱰᱮ᱾ 1, 2, 3᱾ ᱟᱨ ᱫᱤᱫᱤ, ᱟᱞᱚᱢ ᱢᱮᱱᱛᱮ ᱵᱟᱝᱠᱷᱟᱱ ᱵᱟᱝ ᱦᱩᱭᱩᱜ ᱛᱟᱠᱚᱣᱟ᱾ ᱚᱸᱰᱮ ᱫᱚ ᱵᱟᱝᱟ᱾ ᱮᱭ᱾ ᱛᱟᱦᱞᱮ? ᱱᱚᱰᱮ᱾ 3᱾ ᱮ, ᱦᱟᱹᱱᱤ ᱯᱟᱨᱚᱢ ᱤᱫᱤᱜ ᱠᱟᱱᱟᱭ᱾ ᱪᱚᱞᱚ᱾ ᱱᱚᱰᱮ᱾ ᱜᱮᱨ ᱢᱮ᱾ 4᱾ 1, 2, 3, 4, 5᱾ ᱡᱚᱢ ᱢᱮᱭᱟ ᱞᱟᱝ, ᱦᱤᱡᱩᱜ᱾ ᱯᱩᱴ 4, ᱯᱩᱴ 4 ᱜᱤᱰᱤ ᱛᱟᱞᱟᱝ᱾ ᱯᱩᱴ 4᱾ ᱯᱩᱴ 4᱾ ᱦᱟᱹᱱᱤ ᱜᱮᱞᱮ ᱯᱟᱸᱡᱟᱭ ᱢᱮ, ᱦᱟᱹᱱᱤ ᱜᱮ ᱯᱟᱸᱡᱟᱭ ᱢᱮ᱾ ᱫᱟᱹᱲ ᱢᱮ, ᱵᱟᱹᱵᱩ᱾ ᱱᱤᱛᱚᱜ ᱠᱟᱭᱚᱜ ᱞᱮᱠᱟ ᱫᱟᱹᱲᱟ ᱠᱤᱱ ᱵᱟᱨ ᱦᱚᱲ᱾ 6᱾ ᱤᱧ ᱞᱟᱜᱟᱭᱤᱧ ᱥᱮ? 5᱾ 6 5 ᱨᱮ ᱞᱟᱜᱟᱭᱤᱧ? ᱦᱮᱸ? ᱱᱚᱰᱮ ᱫᱚ ᱢᱤᱫᱴᱮᱱ ᱛᱟᱦᱮᱸ ᱫᱚᱨᱠᱟᱨ ᱥᱮ? ᱵᱟᱝ, ᱦᱟᱹᱱᱤ ᱦᱤᱡᱩᱜᱼᱟ᱾ ᱩᱱᱤ ᱛᱟᱭᱱᱚᱢ ᱛᱮ ᱫᱤᱧ᱾ ᱱᱩᱠᱤᱱ ᱵᱟᱨ ᱦᱚᱲ, ᱢᱟᱱᱮ, ᱪᱮᱫ ᱞᱟᱹᱭᱟ ᱠᱚ, ᱛᱮᱧᱟᱝ ᱟᱨ ᱤᱨᱤᱞ ᱠᱩᱲᱤ ᱛᱮ ᱯᱞᱮᱱᱤᱝ ᱯᱞᱚᱴᱤᱝ ᱮᱫᱟ ᱠᱤᱱ᱾ ᱦᱳᱭ, ᱟᱹᱞᱤᱧᱟᱜ ᱵᱩᱫᱽᱫᱷᱤ ᱠᱟᱹᱴᱤᱡ, ᱟᱨ ᱟᱢ ᱦᱚᱸ ᱴᱷᱤᱠ ᱜᱮᱭᱟ, ᱟᱞᱚᱢ ᱞᱟᱸᱫᱟᱭᱟ, ᱩᱱᱠᱩᱣᱟᱜ ᱫᱚᱞ ᱨᱮᱫᱚ᱾ ᱤᱧᱟᱹᱜ ᱫᱚᱞ ᱨᱮ ᱢᱮᱱᱟᱜ ᱢᱮᱭᱟ ᱟᱢ ᱫᱚ᱾ ᱟᱢ ᱠᱚᱢᱮᱰᱤ, ᱟᱢ ᱛᱚ ᱩᱱᱠᱩ ᱵᱟᱠᱚ ᱞᱟᱸᱫᱟᱭᱟ ᱥᱮ? ᱢᱟᱨᱚ, ᱪᱟᱨ, ᱵᱟᱨᱭᱟ ᱡᱟᱭᱜᱟ ᱪᱟᱨ, ᱪᱷᱚ᱾ ᱫᱩᱭ᱾ ᱯᱟᱸᱪ, ᱯᱟᱸᱪ ᱨᱮ ᱥᱴᱟᱱ ᱠᱟᱭ ᱢᱮ᱾ ᱱᱤᱛᱚᱜ ᱠᱚᱨᱟ, ᱟᱨ ᱯᱟᱸᱪ᱾ ᱯᱟᱸᱪ, ᱩᱱᱤ ᱜᱮ ᱪᱟᱹᱞᱩᱭ ᱥᱮ ᱱᱩᱭ ᱢᱟᱲᱟᱝ ᱛᱟᱨᱟᱭ? ᱵᱟᱝ, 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 ᱩᱱᱤ ᱜᱮ, ᱩᱱᱤ ᱜᱮ, ᱦᱳᱭ, ᱦᱳᱭ, ᱦᱳᱭ᱾ ᱱᱤᱛᱚᱜ ᱪᱷᱚᱭ᱾ ᱦᱤᱡᱩᱜ ᱢᱮ᱾ ᱯᱟᱸᱪ᱾ ᱠᱳᱱᱳ ᱚᱯᱥᱚᱱ ᱵᱟᱹᱪᱩᱜ ᱱᱤᱛᱚᱜ ᱫᱚ᱾ ᱦᱤᱡᱩᱜ ᱢᱮ᱾ ᱮᱠ, ᱫᱩᱭ, ᱛᱤᱱ, ᱪᱟᱨ, ᱯᱟᱸᱪ᱾ ᱫᱩᱭ, ᱫᱩᱭ, ᱫᱩᱭ᱾ ᱟᱢ ᱫᱚ ᱚᱠᱟ ᱢᱮᱛᱷᱢᱮᱴᱤᱠᱥ ᱯᱟᱲᱦᱟᱣ ᱞᱮᱱᱟ? ᱢᱟᱥᱴᱟᱨ ᱛᱟᱯᱮ ᱫᱚ ᱯᱷᱮᱞ ᱞᱮᱱᱟᱭ ᱥᱮ? ᱪᱷᱚ ᱨᱮ ᱚᱠᱟᱨᱮ ᱠᱟᱴᱚᱜ? ᱦᱟᱯᱮ, ᱦᱟᱯᱮ᱾ ᱪᱷᱚ, ᱛᱤᱱ᱾ ᱯᱟᱸᱪ᱾ ᱯᱟᱸᱪ᱾ ᱟᱪᱪᱷᱟ, ᱪᱷᱚ ᱱᱚᱰᱮ ᱦᱚᱭ᱾ ᱢᱟᱱᱮ, ᱵᱟᱝ, ᱵᱟᱝ᱾ ᱡᱚᱛᱚᱭ ᱵᱩᱫᱽᱫᱷᱤ ᱞᱟᱜᱟᱭ ᱵᱤᱱ, ᱟᱞᱟᱝ ᱜᱮ ᱡᱤᱛᱟᱹᱜ ᱟᱞᱟᱝ᱾ ᱱᱩᱭ ᱫᱚ ᱯᱟᱸᱪ ᱪᱟᱞᱟᱜᱼᱟ᱾ ᱦᱮᱸ᱾ ᱦᱳᱭ, ᱦᱳᱭ᱾ ᱪᱚᱞᱚ᱾ ᱜᱩᱰ᱾ ᱦᱮᱸ, ᱜᱩᱰ᱾ ᱯᱟᱸᱪ, ᱪᱷᱚ᱾ ᱪᱷᱚ ᱫᱩᱭ, ᱪᱷᱚ ᱫᱩᱭ, ᱪᱷᱚ ᱫᱩᱭ᱾ ᱭᱮᱥ᱾ ᱡᱟᱣ, ᱠᱟᱴᱚ ᱟᱢᱟᱫᱮᱨᱠᱮ᱾ ᱚᱸᱰᱮ᱾ ᱱᱩᱭ ᱜᱮ ᱞᱟᱜᱟᱭ ᱠᱟᱹᱱᱟᱹᱧ᱾ ᱞᱟᱜᱟ ᱠᱚᱨᱚ᱾ ᱵᱟᱨ ᱦᱚᱲ ᱜᱮ ᱞᱟᱜᱟᱭ᱾ ᱴᱷᱤᱠ ᱜᱮᱭᱟ᱾ ᱩᱱᱤ ᱠᱷᱟᱱ ᱯᱩᱴ ᱨᱮᱦᱚᱸ ᱫᱩᱭ᱾ ᱦᱳᱭ, ᱦᱳᱭ, ᱦᱳᱭ᱾ ᱪᱷᱚᱠᱠᱟ᱾ ᱦᱮᱸ, ᱪᱷᱚᱠᱠᱟ ᱫᱚ ᱵᱟᱝᱟ᱾ ᱫᱩᱭ᱾ ᱟᱢ ᱩᱱᱠᱩ ᱟᱵᱟᱨ ᱫᱚᱞ ᱨᱮ ᱞᱟᱹᱭ ᱟᱢ᱾ ᱢᱟᱨᱩ, ᱯᱩᱴ ᱛᱤᱱ, ᱯᱩᱴ ᱛᱤᱱ ᱪᱷᱚ᱾ ᱟᱢ ᱤᱧᱟᱹᱜ ᱦᱩᱭ ᱠᱟᱛᱮ ᱞᱟᱹᱭ ᱟᱢ᱾ ᱟᱨ ᱪᱷᱚ ᱨᱮ ᱠᱟᱴᱚ᱾ ᱠᱟᱴᱚ, ᱠᱟᱴᱚ᱾ ᱦᱮᱸ, ᱢᱟ ᱦᱟᱯᱮ ᱟᱨ ᱢᱤᱫᱴᱤᱡ ᱫᱟᱱᱚ ᱜᱤᱰᱤ ᱛᱟᱞᱟᱝ ᱢᱮ᱾ ᱛᱤᱱᱴᱟ ᱪᱷᱚᱭ ᱦᱩᱭ ᱞᱮᱠᱷᱟᱱ ᱢᱟ ᱠᱟᱴᱚ᱾ ᱪᱟᱨ, ᱦᱟᱯᱮ᱾ ᱪᱷᱚ ᱨᱮ ᱠᱟᱴᱚ᱾ ᱪᱷᱚ ᱨᱮ ᱠᱟᱴᱚ᱾ ᱟᱨ ᱛᱤᱱᱴᱟ ᱫᱟᱱᱚ ᱜᱤᱰᱤ ᱞᱮᱠᱷᱟᱱ ᱫᱚ ᱵᱟᱝ ᱦᱩᱭᱩᱜᱼᱟ, ᱚᱱᱟ ᱫᱚ ᱪᱟᱞᱟᱣᱮᱱᱟ ᱢᱟᱨᱟᱝ ᱛᱮ᱾ ᱟᱨ ᱪᱟᱨ ᱢᱮᱱᱟᱜ ᱛᱟᱞᱟᱝᱟ᱾ ᱪᱟᱨ ᱛᱤᱱ ᱵᱟ? ᱪᱟᱨ, ᱛᱤᱱ ᱨᱮ ᱠᱟᱴᱚ, ᱛᱤᱱ ᱨᱮ ᱠᱟᱴᱚ᱾ ᱪᱚᱞᱚ, ᱪᱚᱞᱚ, ᱚᱲᱟᱜ ᱛᱮ ᱪᱚᱞᱚ᱾ ᱪᱟᱨ ᱢᱮᱱᱟᱜ ᱜᱮᱭᱟ᱾ ᱦᱳᱭ᱾ ᱪᱟᱨ ᱯᱩᱴ᱾ ᱪᱟᱨ ᱨᱮ ᱱᱩᱭ ᱥᱴᱟᱱᱰ ᱢᱮ᱾ ᱦᱮᱸ᱾ ᱪᱚᱞᱚ᱾ ᱵᱟᱹᱵᱩ, ᱪᱮᱫ ᱦᱩᱭᱩᱜ ᱠᱟᱱᱟ ᱚᱱᱟ ᱫᱚ? ᱵᱟᱹᱵᱩ, ᱩᱱᱠᱩ ᱫᱚ ᱠᱟᱞᱟᱨ ᱡᱟᱫᱩ᱾ ᱵᱟᱲᱟᱭᱟ᱾ ᱟᱹᱵᱤᱱ ᱚᱠᱟ ᱠᱷᱮᱞᱳ ᱜᱮᱭᱟ ᱵᱤᱱ ᱥᱮ ᱚᱠᱟ ᱥᱠᱩᱞ ᱨᱮ ᱮᱱᱮᱡ ᱟᱠᱟᱫ ᱵᱤᱱ ᱥᱮ ᱚᱱᱟ ᱨᱮᱱᱟᱜ ᱢᱟᱥᱴᱟᱨ ᱤᱧ ᱛᱟᱦᱮᱱ ᱞᱤᱧ᱾ ᱚᱱᱠᱟ ᱫᱚ ᱵᱟᱝᱟ, ᱛᱮᱦᱮᱧ ᱫᱟᱱ ᱠᱟᱹᱴᱤᱡ ᱠᱚᱢ ᱧᱩᱨᱩᱜ ᱠᱟᱱᱟ᱾ ᱦᱳᱭ, ᱦᱳᱭ᱾ ᱚᱱᱟ ᱫᱚ ᱡᱚᱛᱚ ᱞᱟᱹᱭ ᱜᱮᱭᱟ ᱠᱚ, ᱡᱚᱛᱚ ᱦᱟᱨᱟᱜ ᱜᱮᱭᱟ ᱠᱚ᱾ हारते हारते जीतेंगे हम लोग। ना बाबू? ᱵᱟᱹᱵᱩ ᱫᱚ ᱵᱟᱭ ᱞᱟᱹᱭᱟ, ᱩᱱᱤ ᱟᱢᱟᱜ ᱥᱟᱯᱳᱨᱴ ᱨᱮ ᱵᱟᱹᱪᱩᱜᱮᱭᱟ᱾ ᱯᱟᱸᱪ, ᱪᱷᱚ᱾ ᱪᱷᱚ᱾ ᱪᱟᱨ᱾ ᱪᱷᱚ ᱪᱟᱨᱤ᱾ ᱧᱮᱞ ᱫᱟᱲᱮᱭᱟᱜ ᱯᱮ, ᱛᱟᱞᱟ ᱜᱮᱢ ᱨᱮ ᱥᱮᱴᱮᱨ ᱟᱠᱟᱱᱟᱞᱮ᱾ ᱛᱟᱞᱟ ᱜᱮᱢ ᱨᱮᱫᱚ ᱵᱟᱝᱟ, ᱢᱟᱱᱮ ᱱᱩᱠᱩ ᱞᱟᱹᱜᱤᱫ ᱫᱚ ᱮᱛᱚᱦᱚᱵ ᱟᱨ ᱟᱹᱞᱤᱧᱟᱜ ᱫᱚ ᱯᱷᱟᱭᱱᱟᱞ ᱢᱩᱪᱟᱹᱫ ᱨᱮ᱾ ᱟᱨ ᱱᱩᱭᱟᱜ ᱢᱩᱥᱟᱹᱨ ᱧᱮᱞ ᱛᱟᱭ ᱯᱮ, ᱩᱱᱤ ᱠᱩᱢᱵᱽᱲᱩ, ᱢᱟᱱᱮ ᱠᱩᱢᱵᱽᱲᱩ ᱞᱮᱠᱟ ᱢᱩᱥᱟᱹᱨ ᱟᱠᱟᱫ᱾ ᱟᱨ ᱧᱮᱞ ᱯᱮ, ᱵᱟᱨ ᱦᱚᱲ ᱫᱟᱠᱚ ᱚᱲᱟᱜ ᱵᱷᱤᱛᱤᱨ ᱨᱮ ᱵᱚᱞᱚ ᱵᱟᱭ ᱟᱠᱟᱱᱟ ᱠᱤᱱ, ᱟᱹᱞᱤᱧᱟᱜ ᱫᱚ ᱚᱞᱢᱳᱥᱴ ᱫᱟᱲᱮ ᱦᱩᱭ ᱪᱟᱵᱟ ᱟᱠᱟᱱᱟ᱾ ᱡᱟᱥᱴ 10 ᱢᱤᱱᱤᱴ ᱞᱟᱦᱟᱨᱮ, 10 ᱢᱤᱱᱤᱴ ᱨᱮᱱᱟᱜ ᱜᱮᱢ ᱞᱟᱹᱭᱮᱫᱼᱟ ᱞᱤᱧ᱾ ᱟᱨ ᱱᱩᱭ ᱯᱷᱩᱴᱟᱱᱤ ᱪᱮᱫ ᱞᱟᱹᱭ ᱞᱮᱭᱟ? ᱧᱮᱞ ᱯᱮ, ᱧᱮᱞ ᱯᱮ᱾ ᱵᱟᱝ, ᱵᱟᱝ, ᱟᱢ ᱟᱞᱚᱢ ᱞᱟᱹᱭᱟ, ᱟᱞᱚ, ᱧᱮᱞ ᱯᱮ ᱞᱟᱹᱭᱟ ᱯᱮ, ᱱᱚᱜᱼᱚᱭ ᱱᱚᱰᱮ ᱧᱮᱞᱮᱫᱼᱟ ᱞᱮ᱾ ᱟᱹᱞᱤᱧᱟᱜ ᱞᱟᱠ ᱠᱷᱟᱨᱟᱯ ᱛᱮ ᱤᱧ 6 ᱵᱟᱝ ᱧᱩᱨᱩᱜ ᱠᱟᱱᱟ᱾ ᱛᱚ ᱪᱮᱫ ᱪᱤᱠᱟᱹ ᱫᱟᱲᱮᱭᱟᱜ ᱞᱤᱧ? ᱢᱟᱱᱮ ᱛᱮᱦᱮᱧ ᱵᱟᱝ ᱧᱩᱨᱩᱜ ᱠᱟᱱᱟ 6᱾ ᱢᱟᱱᱮ ᱪᱤᱴᱤᱝ ᱵᱟᱭ ᱫᱟᱲᱮᱭᱟᱜ ᱠᱟᱱᱟ ᱛᱚ, ᱚᱱᱟ ᱠᱷᱟᱹᱛᱤᱨ ᱛᱮ ᱞᱟᱠ ᱵᱟᱭ ᱥᱟᱛᱷ ᱮᱜᱼᱟ᱾ ᱟᱨ ᱤᱧ ᱥᱟᱞᱟᱜ ᱚᱠᱚᱭ ᱢᱮᱱᱟᱭᱟ, ᱫᱮᱠᱷᱟᱭ ᱯᱮ ᱢᱤᱫ ᱡᱮᱠᱷᱟ᱾ ᱚᱠᱚᱭ? ᱱᱩᱭ ᱫᱚ ᱵᱮᱥ ᱜᱤᱫᱽᱨᱟᱹ ᱜᱮ᱾ ᱟᱢ ᱥᱟᱞᱟᱜ ᱥᱚᱝᱜᱚᱛ ᱨᱮ ᱟᱢ ᱯᱚᱱᱩᱛᱤ ᱠᱟᱱᱟᱢ, ᱚᱱᱟ ᱠᱷᱟᱹᱛᱤᱨ ᱟᱡᱟᱜ ᱵᱷᱟᱜᱮ ᱦᱚᱸ ᱠᱷᱟᱨᱟᱯ᱾ ᱫᱮ, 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 ᱫᱮ᱾ ᱱᱤᱭᱟᱹ ᱱᱮᱠᱥᱴ ᱴᱟᱭᱤᱢ ᱫᱚ ᱮᱠᱞᱟ ᱮᱠᱞᱟ ᱠᱷᱮᱞ ᱦᱩᱭᱩᱜᱼᱟ, ᱡᱩᱲᱤ ᱛᱮᱫᱚ ᱵᱟᱝᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱢᱟᱱᱮ, ᱱᱚᱜᱼᱚᱭ ᱧᱮᱞ ᱯᱮ, ᱤᱧᱟᱹᱜ ᱞᱟᱥᱴ ᱜᱩᱴᱤ ᱛᱤᱧ᱾ ᱟᱨ ᱩᱱᱠᱤᱱᱟᱜ ᱯᱚᱱᱭᱟ, ᱱᱟᱸᱰᱮ ᱯᱚᱱᱭᱟ, ᱢᱟᱱᱮ, ᱱᱤᱱᱟᱹᱜ ᱥᱤᱨᱤᱭᱟᱥᱞᱤ, ᱩᱱᱟᱹᱜ ᱡᱮᱠᱷᱟ ᱠᱷᱮᱞ ᱟᱠᱟᱫ ᱦᱩᱰᱤᱧ ᱠᱷᱚᱱ, ᱱᱚᱝᱠᱟ ᱢᱤᱫ ᱡᱮᱠᱷᱟ ᱵᱟᱝ ᱦᱩᱭ ᱠᱟᱱᱟ᱾ ᱞᱟᱹᱭ ᱠᱤᱧ, ᱟᱞᱚᱢ ᱯᱷᱩᱴᱟᱹᱱᱤ ᱢᱟᱨᱟᱭᱟ᱾ ᱟᱨ ᱯᱷᱩᱴᱟᱹᱱᱤ ᱞᱟᱦᱟᱨᱮ ᱟᱢᱟᱜ ᱥᱟᱢᱱᱟ ᱨᱮ ᱚᱠᱚᱭ ᱢᱮᱱᱟᱭᱟ, ᱫᱩᱲᱩᱵ ᱠᱟᱛᱮ ᱵᱷᱟᱹᱜᱤ ᱟᱨ 6 ᱛᱚ ᱧᱩᱨ ᱦᱚᱪᱚᱭ ᱢᱮ, ᱛᱚᱵᱮ ᱛᱚ ᱫᱮᱠᱷᱟ ᱢᱮ ᱤᱧ ᱠᱷᱮᱞᱟ, ᱤᱧᱟᱹᱜ 6 ᱜᱮ ᱛᱚ ᱵᱟᱝ ᱧᱩᱨ ᱠᱟᱱᱟ᱾ ᱚᱱᱠᱟ ᱜᱮ ᱵᱟᱝ ᱦᱩᱭ ᱟᱠᱟᱱ ᱫᱚ᱾ ᱟᱨ ᱚᱱᱟ ᱤᱧᱟᱹᱜ, ᱚᱱᱟ ᱢᱟ ᱟᱡᱟᱜ ᱤᱭᱟᱹ ᱵᱟᱝᱟ, ᱥᱮ? ᱵᱟᱝᱟ, ᱟᱞᱮᱭᱟᱜ ᱫᱚ ᱪᱮᱠᱟᱛᱮ 6 ᱟᱡ ᱛᱮ ᱫᱟᱱ ᱢᱚᱱᱮ ᱠᱟᱱᱟ ᱱᱚᱰᱮ ᱠᱤᱪᱷᱩ ᱯᱨᱚᱵᱞᱮᱢ ᱜᱚᱲᱵᱚᱲ ᱢᱮᱱᱟᱜᱼᱟ᱾ ᱦᱳᱭ, ᱦᱳᱭ, ᱦᱳᱭ᱾ 2᱾ 1, 2᱾ 6᱾ ᱵᱟᱹᱵᱩᱣᱟᱜ ᱦᱚᱸ 6 ᱵᱟᱝ ᱧᱩᱨᱩᱜ ᱠᱟᱱᱟ, ᱤᱧᱟᱹᱜ ᱦᱚᱸ 6 ᱵᱟᱝ ᱧᱩᱨᱩᱜ ᱠᱟᱱᱟ᱾ ᱢᱟᱱᱮ ᱤᱱᱟᱹ ᱠᱷᱟᱨᱟᱯ ᱥᱤᱪᱩᱭᱮᱥᱚᱱ, ᱢᱟᱱᱮ ᱵᱟᱹᱵᱩᱣᱟᱜ ᱫᱚ ᱧᱩᱨᱩᱜ ᱠᱟᱱ ᱛᱟᱦᱮᱱᱟ, ᱮᱠᱪᱩᱭᱮᱞᱤ ᱯᱚᱱᱚᱛᱤ ᱥᱟᱞᱟᱜ ᱫᱩᱲᱩᱵ ᱟᱠᱟᱱᱟᱭ᱾ 5᱾ ᱟᱨ ᱪᱮᱫ ᱥᱟᱰᱮ? ᱦᱟᱯᱮ᱾ ᱦᱟᱯᱮ, ᱦᱟᱯᱮ᱾